ᱡᱚᱛᱚ ᱠᱚ ᱡᱚᱦᱟᱨ ᱜᱮ, ᱟᱨ ᱢᱤᱫᱴᱮᱱ ᱱᱟᱣᱟ ᱵᱷᱤᱰᱤᱭᱳ ᱥᱟᱞᱟᱜ ᱡᱚᱛᱚ ᱠᱚ ᱥᱟᱹᱜᱩᱱ ᱫᱟᱨᱟᱢ᱾ ᱛᱚ ᱛᱮᱦᱮᱧ ᱫᱚ ᱵᱟᱹᱵᱩ ᱴᱳᱴᱳ ᱛᱮ ᱥᱠᱩᱞ ᱤᱫᱤ ᱦᱚᱴᱚ ᱠᱟᱭ ᱦᱩᱭᱩᱜ ᱠᱟᱱᱟ, ᱠᱤᱭᱩᱸᱠᱤ ᱱᱤᱭᱟᱹ ᱠᱚ ᱫᱤᱱ ᱥᱮ ᱦᱟᱨ ᱨᱳᱡᱽ ᱥᱮᱛᱟᱜ ᱥᱮᱛᱟᱜ ᱫᱟᱜ ᱮᱫ ᱠᱟᱱᱟ ᱥᱠᱩᱞ ᱤᱫᱤ ᱚᱠᱛᱮ ᱜᱮ, ᱛᱚ ᱚᱱᱟ ᱤᱭᱟᱹᱛᱮ᱾ ᱟᱨ ᱪᱷᱩᱴᱤ ᱥᱚᱢᱚᱭ ᱦᱚᱸ ᱚᱱᱠᱟ ᱜᱮ ᱫᱟᱜᱟ᱾ ᱛᱚ ᱛᱟᱦᱮᱱ ᱛᱟᱵᱚ ᱯᱮ ᱯᱩᱨᱟᱹ ᱵᱷᱤᱰᱤᱭᱳ ᱨᱮ, I hope ᱟᱯᱮ ᱯᱮ ᱠᱩᱥᱤᱭᱟᱜᱼᱟ᱾ ᱯᱟᱝᱠᱷᱟ ᱪᱟᱞᱟᱜ ᱠᱟᱱᱟ᱾ ᱚᱠᱟᱨᱮ ᱫᱤᱫᱤ ᱫᱚ? ᱪᱮᱫ ᱵᱷᱤᱛᱨᱤ ᱨᱮ ᱨᱚᱲᱮᱫ ᱠᱟᱱ ᱯᱨᱚᱠᱟᱥ? ᱯᱨᱚᱠᱟᱥ ᱵᱟᱹᱵᱩᱭ ᱯᱚᱪᱷᱟ ᱦᱟᱛᱟᱲᱮᱫ ᱠᱟᱱ ᱛᱟᱞᱮᱭᱟ ᱚᱲᱟᱜ᱾ ᱟᱨ ᱫᱤᱫᱤ ᱠᱩᱲᱤ ᱫᱚ ᱚᱠᱟᱭᱮᱱᱟ? ᱚᱠᱟᱭᱮᱱᱟᱢ ᱫᱤᱫᱤ? ᱱᱚᱜᱼᱚᱭ ᱱᱚᱣᱟ ᱩᱰᱩᱠ ᱠᱟᱛᱟᱞᱟᱝ ᱢᱮᱥᱮ᱾ ᱱᱚᱛᱮ ᱨᱮ ᱢᱮᱱᱟᱭᱟ᱾ ᱤᱧ ᱦᱚᱧ ᱦᱮᱡ ᱮᱱᱟ ᱵᱟᱹᱵᱩ ᱤᱫᱤ ᱦᱚᱴᱚ ᱠᱷᱚᱡ᱾ ᱱᱚᱜᱼᱚᱭ ᱦᱚᱸ ᱦᱟᱱᱮ ᱦᱟᱱᱛᱮ ᱨᱮ ᱫᱤᱫᱤ ᱦᱮᱱᱟᱭᱟ᱾ ᱦᱮᱡ ᱮᱱᱟᱹᱧ᱾ ᱟᱨ ᱦᱟᱱᱮ ᱦᱟᱱᱛᱮ ᱨᱮ ᱫᱤᱫᱤ ᱫᱚ ᱫᱟᱜ ᱮ ᱢᱟᱛᱟᱝ ᱫᱟ᱾ ᱟᱨ ᱚᱱᱛᱮ ᱨᱮ ᱠᱤᱪᱨᱤᱡ ᱠᱚᱞᱮ ᱛᱟᱥᱮ ᱵᱟᱲᱟ ᱟᱠᱟᱫᱟ᱾ ᱟᱨᱤᱧ ᱟᱹᱜᱩ ᱛᱚᱨᱟ ᱟᱠᱟᱫᱼᱟ ᱛᱮᱦᱮᱧ ᱫᱚ ᱦᱚᱸᱜᱼᱚᱭ ᱱᱚᱣᱟ ᱩᱰᱩᱝ ᱦᱩᱭᱩᱜᱼᱟ ᱢᱤᱢᱤᱫ ᱜᱚᱴᱮᱡ ᱠᱟᱛᱮ᱾ ᱢᱟᱥᱨᱩᱢ ᱠᱟᱱᱟ, ᱢᱟᱥᱨᱩᱢ ᱵᱩᱥᱩᱵ ᱩᱫ᱾ ᱟᱨ ᱱᱚᱣᱟ ᱫᱚ ᱥᱮ ᱱᱟᱣᱟ ᱥᱟᱱ ᱵᱟᱠᱚ ᱛᱤᱡᱩᱭᱟ, ᱛᱚ ᱠᱷᱟᱹᱞᱤ ᱟᱹᱨᱩᱵ ᱢᱮ ᱟᱨ ᱢᱟᱹᱭᱞᱟᱹ ᱠᱚᱦᱚᱸ ᱩᱱᱟᱹᱜ ᱵᱟᱝ ᱛᱟᱦᱮᱱᱟ, ᱵᱩᱥᱩᱵ ᱨᱮᱜᱮ ᱡᱟᱱᱟᱢᱚᱜ ᱛᱮ ᱦᱟᱥᱟ ᱠᱚ, ᱚᱱᱟ ᱵᱷᱟᱜᱮ᱾ ᱛᱮᱦᱮᱧ ᱫᱚ ᱟᱨᱦᱚᱸ ᱩᱛᱩ ᱞᱮ ᱡᱚᱢᱟ ᱦᱟᱸᱜ᱾ और दीदी क्या बना रही हो? दाल में तड़का लगाने वाले दीदी। ᱛᱚ ᱫᱟᱠᱟ ᱤᱥᱤᱱᱮᱱ ᱛᱟᱞᱮᱭᱟ᱾ ᱟᱨ ᱱᱚᱜᱼᱚ ᱱᱚᱝᱠᱟ ᱫᱤᱫᱤ ᱩᱛᱩᱭ ᱵᱮᱱᱟᱣ ᱟᱠᱟᱫ ᱛᱟᱞᱮᱭᱟ, ᱫᱤᱫᱤ ᱜᱮ ᱵᱮᱱᱟᱣ ᱟᱠᱟᱫ ᱛᱟᱞᱮᱭᱟ, ᱵᱟᱝ ᱧᱮᱞᱚᱜ ᱠᱟᱱᱟ, ᱧᱩᱛ ᱜᱮ ᱛᱷᱚᱲᱟ ᱞᱟᱭᱤᱴ ᱨᱮᱭᱟᱜ ᱠᱟᱹᱢᱤ᱾ ᱵᱮᱥ ᱜᱮ ᱛᱮᱦᱮᱧ ᱢᱟ ᱧᱮᱞᱚᱜ ᱠᱟᱱ ᱡᱩᱫᱟᱹ ᱜᱮ᱾ ᱡᱟᱹᱥᱛᱤ ᱥᱤᱵᱤᱞᱟ ᱛᱮᱦᱮᱧ ᱫᱚ᱾ ᱟᱨ ᱥᱮ ᱚᱸᱰᱮ ᱛᱟᱞᱮ ᱦᱟᱛᱟᱣ ᱟᱹᱜᱩ ᱦᱩᱭ ᱠᱟᱱᱟ ᱟᱨᱦᱚᱸ᱾ ᱱᱚᱣᱟ ᱫᱚ ᱥᱮᱠᱮᱱᱰ ᱴᱟᱭᱤᱢ᱾ ᱞᱟᱦᱟ ᱫᱷᱟᱣ ᱡᱚ ᱛᱟᱞᱮ ᱞᱮ ᱟᱹᱜᱩ ᱞᱮᱫᱟ ᱥᱮ, ᱚᱱᱟ ᱢᱟᱞᱮ ᱤᱥᱤᱱ ᱪᱟᱵᱟ ᱠᱮᱫ, ᱵᱷᱤᱰᱤᱭᱳ ᱦᱚᱸ ᱵᱟᱞᱮ ᱵᱮᱱᱟᱣ ᱞᱮᱫ ᱚᱱᱟ ᱨᱮᱭᱟᱜ, ᱪᱮᱫ ᱞᱮᱠᱟ ᱯᱤᱴᱷᱟᱹ ᱞᱮ ᱵᱮᱱᱟᱣ ᱠᱮᱫ ᱚᱱᱟ ᱢᱟ᱾ ᱛᱚ ᱱᱚᱣᱟ ᱫᱚ ᱥᱮᱠᱮᱱᱰ ᱵᱟᱞᱟ ᱛᱟᱞᱮ ᱠᱟᱱᱟ᱾ ᱟᱨ ᱱᱚᱣᱟ ᱦᱚᱸ ᱦᱟᱸᱜ ᱤᱥᱤᱱ ᱦᱩᱭᱩᱜᱼᱟ᱾ ᱮᱱᱛᱮ ᱵᱟᱹᱵᱩ ᱯᱮᱲᱟ ᱥᱠᱩᱞ ᱠᱷᱚᱱ ᱦᱮᱡ ᱮᱱᱟ, ᱟᱨ ᱯᱟᱹᱦᱤᱞ ᱨᱮ ᱟᱭᱟᱜ ᱵᱮᱱᱟᱣᱟᱜ ᱪᱚᱠᱞᱮᱴ ᱠᱤᱴᱠᱮᱴ ᱥᱮᱠ ᱮ ᱧᱩ ᱠᱮᱫᱟ, ᱚᱱᱟ ᱪᱟᱵᱟᱭᱮᱱᱟ ᱠᱤ? ᱵᱟᱝ ᱪᱟᱵᱟᱣ ᱠᱟᱱᱟ᱾ ᱦᱮᱸ, ᱠᱷᱟᱛᱚᱢ ᱦᱤ ᱦᱳ ᱜᱮᱭᱟ, ᱡᱷᱩᱴ ᱢᱩᱴ ᱠᱟ ᱯᱤ ᱨᱟᱦᱟ ᱦᱮ, ᱛᱷᱚᱲᱟ ᱥᱟ ᱛᱷᱟ ᱱᱟ᱾ ᱛᱚ ᱟᱱᱰᱟ ᱟᱨ ᱫᱟᱹᱞ ᱫᱟᱠᱟ ᱡᱚᱢ ᱫᱟ, ᱥᱚᱵᱽᱡᱤ ᱫᱚ ᱵᱟᱝ ᱥᱤᱵᱤᱞᱮᱭᱟ᱾ ᱟᱨ ᱱᱚᱜᱼᱚᱱᱛᱮ ᱨᱮ ᱛᱷᱚᱲᱟ ᱨᱮᱰᱤ ᱦᱩᱭ ᱠᱟᱱᱟ᱾ ᱛᱤᱦᱤᱧ ᱫᱚ ᱪᱟᱞᱟᱜ ᱞᱟᱹᱜᱤᱫ ᱞᱮ ᱟᱨᱦᱚᱸ ᱜᱤᱨᱤᱰᱤ ᱛᱮ, ᱟᱭᱢᱟ ᱫᱤᱱ ᱠᱷᱚᱱ ᱵᱟᱞᱮ ᱪᱟᱞᱟᱣ ᱠᱟᱱᱟ᱾ ᱛᱚ ᱚᱱᱟ ᱤᱭᱟᱹᱛᱮ ᱚᱱᱟ ᱵᱟᱠᱷᱨᱟ ᱜᱮ ᱥᱟᱯᱲᱟᱣ ᱦᱩᱭᱩᱜ ᱠᱟᱱᱟ᱾ ᱱᱚᱜᱼᱚᱭ ᱵᱮᱜᱽ ᱠᱚ ᱛᱮᱭᱟᱨ ᱴᱷᱤᱠ ᱦᱩᱭ ᱠᱟᱱᱟ ᱱᱚᱜᱼᱚᱭ᱾ ᱦᱮᱸ, ᱟᱞᱮ ᱩᱱᱤ ᱫᱚ ᱪᱤᱯᱥ ᱡᱚᱢ ᱥᱟᱱᱟᱭᱮᱫᱮᱭᱟ, ᱚᱱᱟᱜᱮ ᱯᱟᱹᱨᱣᱤᱭᱮᱫ ᱠᱟᱱᱟ ᱵᱟᱹᱵᱩ᱾ ᱟᱪᱪᱷᱟ, ᱥᱳᱪᱟ ᱡᱟᱭᱮᱜᱟ ᱠᱷᱟᱨᱤᱫᱟ ᱡᱟᱭᱮ ᱠᱤ ᱱᱟ᱾ ᱠᱭᱟ ᱦᱮ? ᱟᱨ ᱜᱟᱛᱮ ᱠᱚ, ᱱᱩᱭ ᱠᱚᱲᱟ ᱛᱤᱧ ᱛᱤᱱᱟᱹᱜ ᱰᱷᱮᱨ ᱴᱚᱭ ᱤᱫᱤᱭᱮᱫ ᱛᱟᱭᱟ ᱦᱟᱸᱜ, ᱵᱚᱞᱮ ᱫᱚ ᱱᱚᱣᱟ ᱦᱚᱸ ᱩᱱᱟᱹᱜ ᱞᱟᱹᱴᱩ ᱛᱷᱮᱞᱟ ᱛᱮ᱾ ᱟᱨ ᱤᱫᱤ ᱠᱟᱛᱮ ᱮᱠᱮᱱᱮ ᱵᱟᱱᱫᱤ ᱠᱟᱜᱼᱟ ᱥᱮ ᱵᱟᱹᱵᱩ, ᱯᱮ ᱫᱤᱱ, ᱵᱟᱨ ᱫᱤᱱ ᱞᱮ ᱛᱟᱦᱮᱱᱟ ᱵᱚᱞᱮ ᱜᱟᱯᱟ ᱢᱮᱭᱟᱝ᱾ ᱟᱨ ᱥᱚᱱᱤᱵᱟᱨ ᱦᱤᱞᱳᱜ ᱫᱚ ᱦᱤᱡᱩᱜ ᱦᱩᱭᱩᱜᱼᱟ᱾ ᱛᱚ ᱚᱱᱮ ᱩᱱᱟᱹᱜ ᱰᱷᱮᱨᱮ ᱤᱫᱤᱭᱟ ᱟᱨ ᱜᱟᱛᱮ ᱫᱚ ᱢᱤᱫᱴᱮᱡ ᱛᱮᱦᱚᱸ ᱵᱟᱭ ᱜᱟᱛᱮᱜᱼᱟ᱾ ᱱᱟ ᱵᱟᱹᱵᱩ? ᱦᱮᱸ? ᱟᱨ ᱦᱮᱸ ᱦᱚᱸ ᱦᱮᱸ ᱫᱟ, ᱦᱟᱭ ᱨᱮ᱾ टूट गया, टूटा नहीं, वो खुल गया। इसका लॉक टूट गया। लगता तो यही है। ᱛᱚ ᱚᱱᱮ ᱵᱷᱚᱨᱟᱭᱮᱫ ᱠᱟᱱ ᱛᱮ᱾ देखते हैं लॉक टूटा या नहीं। ᱫᱮᱠᱷᱚ, ᱟᱹᱰᱤ ᱠᱷᱟᱛᱟᱨᱱᱟᱠ ᱜᱟᱛᱮᱜᱼᱟ ᱛᱟᱭ᱾ ᱪᱮᱫ ᱠᱚᱪᱚ ᱜᱟᱛᱮ ᱨᱮᱭᱟᱜ ᱫᱚ ᱫᱷᱮᱡ ᱵᱟᱹᱱᱩᱜ ᱛᱟᱭᱟ᱾ ᱪᱮᱫ ᱮ ᱦᱟᱛᱟᱣ ᱦᱚᱪᱚᱜᱼᱟ? ना बेटा, चलो जल्दी जल्दी भरो, रात हो जाएगा जाते जाते। ᱞᱮᱱᱠᱷᱟᱱ ᱜᱮ ᱵᱟᱛᱨᱟᱜᱼᱟ᱾ ᱪᱮᱫ ᱟᱢ ᱢᱮᱱ ᱠᱮᱫᱟ ᱦᱟᱱᱠᱟᱛᱮ ᱱᱚᱝᱠᱟᱛᱮ ᱟᱹᱜᱩ ᱠᱮᱫ ᱵᱚᱱᱟ, ᱛᱤᱱᱟᱹᱜ ᱠᱷᱟᱨᱟᱯ ᱨᱚᱲ᱾ ᱢᱟᱱᱮ ᱡᱮ ᱟᱹᱜᱩ ᱠᱮᱫ ᱞᱮᱭᱟ, ᱢᱮᱱᱫᱟᱭ ᱦᱟᱱᱠᱟᱛᱮ ᱟᱨ ᱥᱮᱥ ᱱᱚᱛᱮ ᱟᱹᱜᱩ ᱠᱮᱫ ᱵᱚᱱᱟᱢ᱾ ᱰᱟᱠᱟ ᱰᱩᱠᱩᱜ᱾ ᱰᱟᱠᱟ ᱰᱩᱠᱩᱜ ᱦᱟᱱᱟ ᱵᱟᱹᱵᱩ, ᱰᱟᱠᱟ ᱰᱩᱠᱩᱜ᱾ ᱛᱚ ᱱᱤᱛᱚᱜ ᱫᱚ ᱱᱚᱜᱼᱚᱭ ᱫᱮᱡ ᱱᱟᱞᱮ ᱜᱟᱹᱰᱤ ᱨᱮ, ᱜᱤᱨᱤᱰᱤ ᱪᱟᱞᱟᱜ ᱞᱟᱹᱜᱤᱫ᱾ ᱟᱨ ᱵᱟᱹᱵᱩ ᱫᱚ ᱱᱚᱝᱠᱟ ᱟᱴᱮᱫ ᱮ ᱵᱮᱱᱟᱣ ᱠᱟᱫᱟ, ᱡᱟᱸᱜᱟ ᱨᱟᱠᱟᱵ ᱴᱷᱤᱠ ᱠᱟᱛᱮ ᱫᱩᱲᱩᱵ ᱠᱟᱱᱟ᱾ ᱟᱨ ᱫᱤᱫᱤ ᱠᱩᱲᱤ ᱫᱚ ᱞᱟᱦᱟᱨᱮ ᱦᱮᱱᱟᱭᱟ, ᱚᱠᱟ ᱥᱮᱫ ᱨᱮ ᱵᱟᱭ ᱧᱮᱞ ᱧᱟᱢᱚᱜ ᱠᱟᱱᱟ᱾ ᱫᱤᱫᱤ ᱦᱟᱹᱱᱤ ᱵᱚᱦᱚᱜ ᱧᱮᱞ ᱧᱟᱢᱚᱜ ᱠᱟᱱ ᱛᱟᱭᱟ᱾ ᱦᱟᱱᱠᱟ ᱛᱮᱜᱮ ᱢᱟ ᱱᱤᱛᱚᱜ ᱛᱮ ᱯᱚᱠᱲᱟ ᱪᱚᱠ ᱵᱚ ᱛᱤᱭᱟᱹᱜ ᱠᱮᱭᱟ᱾ ᱛᱤᱱᱟᱹᱜ ᱥᱚᱨᱚᱠ ᱨᱮ ᱜᱟᱹᱰᱤ ᱦᱤᱡᱩᱜ ᱠᱟᱱᱟ ᱦᱟᱱᱟ᱾ ᱠᱟᱦᱟᱸ ᱵᱟᱹᱵᱩ? पॉज कीजिए ना एक बार। ᱫᱚᱞᱮ ᱵᱤᱥᱨᱟᱢ ᱠᱟᱱᱟ᱾ ᱢᱟ, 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 ᱛᱟᱦᱞᱮ ᱢᱮ᱾ ᱵᱤᱥᱨᱟᱢ ᱫᱚ ᱪᱮᱫ, ᱵᱟᱹᱵᱩ ᱯᱨᱟᱱᱤ ᱩᱞᱴᱤ ᱩᱞᱴᱤ ᱟᱹᱭᱠᱟᱹᱣ ᱮᱫᱟ, ᱛᱚ ᱚᱱᱟᱛᱮ ᱡᱤᱨᱟᱹᱣ ᱠᱟᱱᱟᱞᱮ᱾ ᱟᱨ ᱤᱧᱟᱹᱜ ᱪᱟᱹᱴᱠᱤ ᱜᱮ ᱦᱚᱨᱚᱜ ᱠᱮᱫᱟ, ᱤᱧ ᱫᱚ ᱚᱱᱟᱛᱮ ᱜᱟᱹᱰᱤ ᱠᱷᱚᱱᱤᱧ ᱠᱚᱭᱚᱜ ᱠᱟᱫᱮᱭᱟ᱾ ᱜᱟᱹᱰᱤ ᱨᱮ ᱵᱟᱭ ᱫᱮᱡᱚᱜᱼᱟ ᱛᱚ, ᱚᱱᱟᱛᱮ ᱚᱱᱠᱟᱭ ᱟᱹᱭᱠᱟᱹᱣ ᱮᱫᱟ᱾ ᱱᱟᱣᱟ ᱟᱨ ᱞᱮᱥ ᱠᱩᱨᱠᱩᱨᱮᱢ ᱢᱮᱱᱮᱫ ᱛᱟᱦᱮᱱᱟ ᱤᱧ ᱡᱚᱢᱟ, ᱟᱨᱚ ᱢᱚᱡᱽ ᱵᱟᱢ ᱟᱹᱭᱠᱟᱹᱣ ᱠᱮᱭᱟ᱾ ᱚᱸᱰᱮ ᱯᱩᱨᱟᱹ ᱜᱟᱡᱟᱲ ᱦᱚᱸ ᱱᱚᱣᱟ ᱠᱚᱨᱮ᱾ ᱟᱨ ᱱᱤᱛᱚᱜ ᱫᱚ ᱯᱩᱨᱟᱹ ᱟᱹᱭᱩᱵ ᱪᱟᱵᱟᱭᱮᱱᱟ᱾ ᱟᱨ ᱩᱱᱤ ᱵᱟᱹᱵᱩ ᱯᱩᱨᱟᱹ ᱵᱮᱨᱮᱫ ᱠᱟᱱᱟᱭ ᱱᱤᱛᱚᱜ᱾ ᱯᱩᱨᱟᱹ ᱞᱟᱭᱤᱴ ᱧᱩᱛ ᱪᱟᱵᱟᱭᱮᱱᱟ᱾ बहुत अच्छा। ᱦᱟᱱᱮ ᱞᱟᱦᱟᱛᱮ ᱫᱤᱫᱤ᱾ ᱦᱮᱸ, क्या बेटा? बहुत अच्छा लगा सो के। बहुत अच्छा लगा सो के? ᱟᱪᱪᱷᱟ᱾ ᱯᱩᱨᱟᱹ ᱵᱮᱰ ᱮ ᱵᱮᱱᱟᱣ ᱠᱟᱫᱟ ᱛᱚ, ᱟᱨᱟᱢ ᱛᱮ ᱚᱱᱟᱛᱮ ᱪᱟᱞᱟᱜ ᱠᱟᱱᱟ᱾ पता ही नहीं था। क्या पता ही नहीं था? कि हम लोग जा रहे हैं। ᱟᱪᱪᱷᱟ᱾ ᱚᱠᱟ ᱟᱹᱭᱩᱵ ᱪᱟᱵᱟᱭᱮᱱᱟ, ᱟᱹᱰᱤ ᱥᱟᱺᱜᱤᱧᱟ ᱱᱚᱣᱟ ᱜᱤᱨᱤᱰᱤ ᱫᱩᱢᱠᱟᱹ ᱠᱷᱚᱡ, ᱦᱮᱸ ᱱᱟ ᱵᱮᱴᱟ? हाँ। क्या पापा, कोई बात नहीं, लुंगी है तो क्या हुआ, घर में लुंगी पहन के रहोगे ना। ᱛᱚ ᱜᱟᱛᱮ ᱠᱚ, ᱱᱤᱛᱚᱜ ᱫᱚᱞᱮ ᱥᱮᱴᱮᱨ ᱮᱱᱟ, ᱮᱱᱟᱱ ᱨᱮᱜᱮ ᱞᱮ ᱥᱮᱴᱮᱨ ᱠᱟᱱᱟ, ᱯᱟᱨ ᱠᱷᱟᱹᱞᱤ ᱵᱷᱤᱰᱤᱭᱳ ᱵᱟᱱᱟᱣ ᱤᱧ ᱦᱤᱲᱤᱧ᱾ क्या कर देंगे? ᱴᱤᱵᱷᱤ ᱚᱯᱷ कर देंगे। ᱵᱟᱹᱵᱩ ᱠᱚᱲᱟ ᱠᱤᱪᱮᱱ ᱠᱷᱚᱱ ᱩᱰᱩᱝᱚᱜ ᱠᱟᱱᱟ, ᱦᱟᱹᱱᱤ ᱫᱤᱫᱤ ᱠᱤᱪᱮᱱ ᱨᱮ ᱪᱮᱫ ᱪᱚ ᱪᱤᱠᱟᱹᱭᱮᱫ ᱠᱟᱱᱟ, ᱵᱟᱹᱴᱤ ᱛᱷᱟᱹᱨᱤ ᱠᱚᱭ ᱥᱟᱯᱷᱟ ᱠᱟᱜ ᱠᱟᱱᱟ᱾ ᱟᱨ ᱱᱩᱭ ᱠᱚᱲᱟ, ᱩᱱᱤ ᱦᱚᱸᱭ ᱵᱚᱦᱚᱭ ᱠᱟᱜᱼᱟ ᱚᱱᱟ ᱠᱚᱫᱚ᱾ ᱟᱨ ᱚᱱᱛᱮ ᱨᱮ ᱴᱤᱵᱷᱤ ᱪᱟᱞᱟᱣ ᱠᱟᱫᱟ ᱵᱟᱹᱵᱩ ᱠᱚᱲᱟ᱾ ᱮ ᱫᱤᱫᱤ, ᱛᱷᱚᱲᱟ ᱜᱟᱱ ᱫᱟᱜ ᱞᱩᱭ ᱛᱟᱞᱟᱝ ᱢᱮ ᱨᱟᱱ ᱧᱩ ᱞᱟᱹᱜᱤᱫ᱾ ᱟᱨ ᱮᱱᱟᱱ ᱨᱮᱜᱮ ᱥᱮᱴᱮᱨ ᱦᱩᱭ ᱠᱟᱱᱟ, ᱯᱟᱨ ᱵᱷᱤᱰᱤᱭᱳ ᱵᱟᱱᱟᱣ ᱤᱧ ᱦᱤᱲᱤᱧ ᱠᱮᱫᱟ᱾ ᱫᱟᱠᱟ ᱠᱚᱞᱮ ᱡᱚᱢ ᱴᱷᱤᱠ ᱠᱮᱫᱟ, ᱤᱱᱟᱹ ᱵᱟᱫ ᱵᱮᱜᱽ ᱤᱧ ᱩᱭᱩᱝ ᱠᱮᱫᱟ ᱠᱤ, ᱟᱫᱚᱧ ᱫᱤᱥᱟᱹ ᱠᱮᱫ ᱵᱷᱤᱰᱤᱭᱳ ᱢᱟ ᱵᱟᱹᱧ ᱵᱮᱱᱟᱣ ᱞᱮᱫ᱾ ᱟᱫᱚ ᱦᱚᱸᱜᱼᱚᱭ ᱢᱟ ᱱᱤᱝᱠᱟ ᱨᱮᱜᱮ ᱟᱨ ᱱᱤᱭᱟᱹ ᱵᱞᱚᱜ ᱦᱚᱸ ᱢᱩᱪᱟᱹᱫ ᱦᱩᱭᱩᱜ ᱠᱟᱱᱟ᱾ ᱱᱤᱛᱚᱜ ᱫᱚ ᱡᱤᱨᱟᱹᱣ ᱵᱟᱲᱟ ᱦᱩᱭᱩᱜᱼᱟ, ᱟᱨ ᱜᱟᱯᱟ ᱫᱚ ᱪᱮᱫ ᱠᱚᱞᱮ ᱪᱤᱠᱟᱹᱭᱟ ᱚᱠᱚᱭ ᱵᱟᱲᱟᱭ ᱦᱟᱸᱜ᱾ ᱠᱤᱪᱮᱱ ᱠᱚᱞᱤᱧ ᱥᱟᱯᱷᱟᱭᱟ ᱫᱤᱫᱤ, ᱡᱟᱵ ᱡᱩᱱ ᱨᱮᱞᱮ ᱦᱮᱡ ᱞᱮᱱᱟ ᱥᱮ, ᱩᱱ ᱨᱮᱞᱤᱧ ᱥᱟᱯᱷᱟ ᱦᱚᱴᱚ ᱟᱠᱟᱫ ᱛᱟᱦᱮᱸᱱᱟ, ᱟᱨ ᱱᱤᱛᱚᱜ ᱛᱮᱜᱮ ᱯᱩᱨᱟᱹ ᱢᱟᱹᱭᱞᱟᱹ ᱪᱟᱵᱟᱣ ᱠᱟᱱᱟ ᱚᱱᱟ ᱯᱮᱯᱟᱨ ᱠᱚ᱾ ᱛᱚ ᱚᱱᱟ ᱠᱚᱞᱤᱧ ᱠᱟᱹᱢᱤᱭᱟ, ᱟᱨᱦᱚᱸ ᱞᱤᱧ ᱥᱟᱯᱷᱟ ᱦᱚᱴᱚ ᱠᱟᱜᱼᱟ᱾ ᱟᱨ ᱱᱩᱭ ᱠᱚᱲᱟ ᱫᱚ ᱴᱤᱵᱷᱤ ᱜᱮ ᱧᱮᱞᱮᱫ ᱛᱟᱞᱮᱭᱟ᱾ ᱱᱚᱸᱰᱮ ᱫᱚ ᱚᱱᱟ ᱵᱟᱠᱷᱨᱟ ᱜᱮ ᱦᱤᱡᱩᱜᱼᱟ ᱱᱩᱭ ᱫᱚ, ᱵᱟᱝ ᱥᱮ ᱵᱟᱹᱵᱩ?